ᱠᱟᱹᱱᱟᱹᱧ, ᱵᱟᱹᱵᱩᱧ ᱪᱤᱠᱟᱹᱭᱮᱱᱟ? ᱚᱱᱟ ᱵᱟᱹᱦᱩ ᱜᱮ ᱤᱧ ᱫᱚ ᱟᱛᱟᱨ ᱜᱚᱡᱤᱧ ᱠᱟᱱᱟ ᱵᱟ᱾ ᱛᱩᱨᱩᱡ ᱪᱟᱵᱟ᱾ ᱱᱩᱠᱩ ᱥᱚᱢᱟᱡᱽ ᱨᱮᱱ ᱦᱚᱲ ᱱᱚᱣᱟ ᱜᱮ ᱤᱧ ᱵᱟᱨᱛᱟᱧ ᱮᱢᱟ ᱠᱚ ᱠᱟᱱᱟ ᱡᱮ ᱱᱚᱜᱼᱚᱭ ᱦᱟᱺᱰᱤ ᱧᱩ ᱠᱟᱛᱮᱫ ᱟᱡ ᱵᱟᱹᱦᱩ ᱦᱚᱸᱭ ᱜᱚᱡᱮ ᱠᱟᱱᱟ, ᱜᱤᱫᱟᱹᱨ ᱯᱤᱫᱟᱹᱨ ᱡᱚᱛᱚ ᱪᱤᱞᱤ ᱜᱮ ᱵᱟᱭ ᱧᱮᱞ ᱪᱤᱱᱦᱟᱹᱣᱮᱫ ᱠᱚᱣᱟ᱾ ᱛᱚ ᱦᱟᱺᱰᱤ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱵᱟᱨ ᱵᱟᱨ ᱮ ᱢᱮᱱᱫᱟ ᱦᱟᱺᱰᱤ ᱵᱚᱱᱫ᱾ ᱡᱩᱫᱤ ᱦᱟᱺᱰᱤ ᱜᱮ ᱱᱚᱝᱠᱟ ᱠᱷᱚᱛᱤ ᱠᱟᱱᱟ, ᱟᱢᱟᱜ ᱥᱚᱢᱟᱡᱽ ᱜᱤᱫᱟᱹᱨ ᱯᱤᱫᱟᱹᱨ ᱪᱤᱞᱤ ᱦᱚᱸ ᱵᱟᱭ ᱧᱮᱞ ᱩᱨᱩᱢᱮᱫ ᱠᱚᱣᱟ, ᱮᱱᱠᱷᱟᱱ ᱪᱮᱫ ᱨᱮᱱᱟᱜ ᱦᱟᱺᱰᱤ? ᱪᱮᱫ ᱨᱮᱱᱟᱜ ᱦᱟᱺᱰᱤ ᱯᱟᱹᱨᱣᱟᱹᱢ ᱫᱚᱦᱚᱭᱟ? ᱡᱚᱛᱚ ᱩᱰᱷᱟᱹᱣ ᱪᱟᱵᱟ ᱠᱟᱢ ᱱᱤᱭᱟᱹ ᱠᱚ᱾ ᱱᱚᱣᱟ ᱠᱚ ᱧᱩ ᱠᱟᱛᱮ ᱜᱮ ᱵᱟᱢ ᱧᱮᱞ ᱴᱷᱤᱠᱮᱫ ᱠᱚᱣᱟ᱾ ᱟᱫᱚ ᱱᱚᱣᱟ ᱫᱚ ᱡᱟᱦᱟᱸᱭ ᱠᱚ ᱞᱟᱹᱭ ᱦᱚᱪᱚᱭᱮᱫᱟ ᱡᱮ ᱦᱟᱺᱰᱤ ᱧᱩ ᱠᱟᱛᱮ ᱞᱮ ᱱᱚᱝᱠᱟ ᱫᱟ, ᱱᱤᱭᱟᱹ ᱫᱚ ᱢᱟᱱᱮ ᱟᱥᱚᱞ ᱛᱚᱛᱛᱷᱚ ᱞᱩᱴᱯᱟᱴ ᱨᱮᱱᱟᱜ ᱪᱤᱱᱛᱟᱹ ᱵᱷᱟᱵᱽᱱᱟ ᱠᱟᱱᱟ, ᱞᱟᱹᱭ ᱪᱮᱫᱟᱜ ᱠᱟᱱᱟ᱾ ᱮᱠᱪᱩᱭᱮᱞᱤ ᱦᱟᱺᱰᱤ ᱧᱩ ᱠᱟᱛᱮ ᱫᱟᱜ ᱮᱢ ᱫᱟᱞ ᱫᱟᱯᱟᱞ ᱨᱮᱦᱚᱸᱢ ᱫᱤᱥᱟᱹᱭᱟ, ᱱᱤᱭᱟᱹ ᱫᱚ ᱮᱲᱮ ᱠᱟᱛᱷᱟ ᱠᱟᱱᱟ᱾ ᱟᱨ ᱱᱤᱭᱟᱹ ᱫᱚ ᱦᱟᱺᱰᱤ ᱥᱚᱢᱟᱡᱽ ᱠᱷᱚᱱ ᱦᱚᱸ ᱩᱴᱷᱟᱹᱣ ᱡᱟᱹᱨᱩᱲ ᱠᱟᱱᱟ᱾ ᱟᱨ ᱦᱟᱺᱰᱤ ᱠᱷᱟᱹᱛᱤᱨ ᱛᱮ ᱯᱩᱨᱟᱹ ᱥᱚᱢᱟᱡᱽ ᱮ ᱵᱮᱨᱵᱟᱫ ᱮᱫᱟ᱾ ᱜᱤᱫᱟᱹᱨ ᱯᱤᱫᱟᱹᱨ ᱟᱭᱳ ᱢᱤᱥᱨᱟ ᱵᱟᱹᱦᱩ ᱠᱚ ᱪᱤᱞᱤ ᱦᱚᱸ ᱵᱟᱭ ᱪᱤᱱᱦᱟᱹᱣᱮᱫ ᱠᱚᱣᱟ᱾ ᱚᱱᱟ ᱞᱟᱹᱜᱤᱫ ᱛᱮ ᱦᱟᱺᱰᱤ ᱫᱚ ᱟᱹᱰᱤ ᱢᱟᱨᱟᱝ ᱫᱩᱥᱢᱚᱱ ᱦᱚᱸ ᱠᱟᱱᱟ᱾ ᱥᱟᱱᱟᱢ ᱠᱚ ᱡᱚᱦᱟᱨ, ᱥᱟᱶᱛᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢᱮᱫ ᱯᱮ ᱛᱟᱵᱚᱱᱟᱭ ᱱᱚᱣᱟ ᱫᱷᱚᱨᱚᱢ ᱡᱤᱭᱚᱲᱟ ᱤᱭᱩᱴᱩᱵᱽ ᱪᱮᱱᱮᱞ ᱥᱟᱶᱛᱮ ᱱᱩᱭ ᱵᱷᱟᱜᱽᱢᱟᱛ ᱢᱩᱨᱢᱩ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱚᱛᱚ ᱜᱮ ᱯᱩᱭᱞᱩ ᱨᱮ ᱥᱟᱱᱟᱢ ᱠᱚ ᱠᱷᱟᱴᱚ ᱫᱷᱟᱨᱟ ᱠᱟᱛᱷᱟ ᱯᱮ ᱟᱸᱡᱚᱢ ᱠᱮᱫ ᱛᱟᱵᱚᱱᱟ, ᱡᱟᱦᱟᱸ ᱫᱚ ᱨᱚᱲ ᱟᱠᱟᱱ ᱥᱚᱫᱚᱨ ᱥᱟᱢᱟᱝ ᱟᱠᱟᱱ ᱦᱟᱺᱰᱤ ᱤᱫᱤ ᱠᱟᱛᱮ, ᱦᱟᱺᱰᱤ ᱵᱟᱵᱚᱫ ᱛᱮ᱾ ᱛᱚᱵᱮ ᱱᱚᱣᱟ ᱤᱫᱤ ᱠᱟᱛᱮ ᱤᱧᱟᱹᱜ ᱚᱱᱛᱚᱨ ᱨᱮ ᱚᱠᱟ ᱞᱮᱠᱟᱱ ᱠᱟᱛᱷᱟ ᱠᱚ ᱩᱭᱦᱟᱹᱨ ᱵᱤᱪᱟᱹᱨ ᱥᱮᱛᱮᱧ ᱥᱟᱜᱮᱱ ᱟᱠᱟᱱᱟ, ᱚᱱᱟ ᱠᱚᱜᱮ ᱱᱚᱣᱟ ᱵᱷᱤᱰᱤᱭᱳ ᱨᱮᱧ ᱟᱸᱡᱚᱢ ᱟᱯᱮ ᱛᱟᱵᱚᱱᱟ᱾ ᱛᱚᱵᱮ ᱥᱟᱱᱟᱢ ᱠᱚᱴᱷᱮᱱ ᱱᱮᱦᱚᱨ, ᱚᱠᱛᱚ ᱚᱰᱚᱠ ᱠᱟᱛᱮ ᱤᱧᱟᱹᱜ ᱩᱭᱦᱟᱹᱨ, ᱤᱧᱟᱹᱜ ᱵᱤᱪᱟᱹᱨ ᱟᱸᱡᱚᱢ ᱛᱟᱵᱚᱱ ᱯᱮ ᱟᱨ ᱠᱚᱢᱮᱱᱴ ᱛᱟᱞᱟᱛᱮ ᱢᱩᱪᱟᱹᱫ ᱨᱮ ᱨᱟᱭ ᱮᱢᱚᱜ ᱛᱟᱵᱚᱱ ᱯᱮ, ᱟᱯᱮᱭᱟᱜ ᱚᱱᱛᱚᱨ ᱨᱮ ᱚᱠᱟ ᱞᱮᱠᱟᱱ ᱩᱭᱦᱟᱹᱨ ᱵᱤᱪᱟᱹᱨ ᱥᱮᱛᱮᱧ ᱚᱰᱚᱠ ᱮᱱᱟ, ᱡᱟᱦᱟᱸ ᱫᱚ ᱤᱧᱟᱹᱜ ᱠᱟᱛᱷᱟ ᱠᱚ ᱟᱸᱡᱚᱢ ᱵᱟᱲᱟ ᱠᱟᱛᱮ᱾ ᱛᱚᱵᱮ ᱫᱮᱞᱟ ᱵᱚᱱ ᱮᱛᱚᱦᱚᱵ ᱞᱮᱜᱮ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱥᱳᱥᱟᱞ ᱢᱤᱰᱤᱭᱟ ᱨᱮᱢ ᱥᱟᱢᱟᱝ ᱞᱮᱱᱠᱷᱟᱱ ᱫᱮᱥ ᱨᱮᱱᱟᱜ, ᱫᱤᱥᱚᱢ ᱨᱮᱱᱟᱜ, ᱜᱚᱴᱟ ᱫᱩᱱᱤᱭᱟᱹ ᱨᱮᱱᱟᱜ ᱠᱷᱚᱵᱚᱨ ᱵᱚ ᱵᱟᱰᱟᱭ ᱫᱟᱲᱮᱭᱟᱜ ᱠᱟᱱᱟ ᱪᱮ ᱵᱚ ᱟᱸᱡᱚᱢ ᱫᱟᱲᱮᱭᱟᱜ ᱠᱟᱱᱟ᱾ ᱛᱚᱵᱮ ᱱᱚᱝᱠᱟ ᱜᱮ ᱵᱮᱝᱜᱚᱞ ᱫᱤᱥᱚᱢ ᱨᱮᱱᱟᱜ ᱟᱹᱰᱤ ᱢᱟᱨᱟᱝ ᱜᱷᱚᱴᱚᱱ ᱠᱷᱚᱵᱚᱨ ᱥᱳᱥᱟᱞ ᱢᱤᱰᱤᱭᱟ ᱨᱮ ᱡᱷᱟᱨᱟ ᱯᱟᱥᱱᱟᱣ ᱦᱮᱞᱠᱟᱣ ᱟᱹᱪᱩᱨ ᱮᱱᱟ, ᱡᱟᱦᱟᱸ ᱫᱚ ᱵᱟᱝᱢᱟ ᱳᱰᱤᱥᱟ ᱢᱚᱭᱩᱨᱵᱷᱚᱸᱡᱽ ᱨᱮᱱᱟᱜ ᱢᱤᱫ ᱧᱩᱛᱩᱢᱟᱱ ᱚᱯᱮᱨᱟ ᱞᱤᱴᱟᱹ ᱜᱚᱸᱥᱟᱭ ᱚᱯᱮᱨᱟ ᱵᱮᱝᱜᱚᱞ ᱫᱤᱥᱚᱢ ᱨᱮ ᱚᱯᱚᱢᱟᱱ ᱦᱩᱭᱮᱱᱟ, ᱵᱚᱫᱱᱟᱢ᱾ ᱚᱱᱠᱟᱜᱮ ᱵᱮᱝᱜᱚᱞ ᱫᱤᱥᱚᱢ ᱨᱮ ᱟᱨᱦᱚᱸ ᱱᱚᱝᱠᱟᱱ ᱠᱷᱚᱵᱚᱨ ᱧᱮᱞ ᱟᱠᱟᱱᱟ, ᱵᱟᱰᱟᱭ ᱟᱠᱟᱱᱟ ᱥᱳᱥᱟᱞ ᱢᱤᱰᱤᱭᱟ ᱛᱟᱞᱟᱛᱮ, ᱵᱟᱝᱢᱟ ᱠᱤᱝ ᱯᱷᱤᱥᱟᱨ ᱯᱷᱩᱴᱵᱚᱞ ᱪᱟᱢᱯᱤᱭᱚᱱ ᱢᱤᱫᱴᱟᱝ ᱯᱷᱩᱴᱵᱚᱞ ᱴᱩᱨᱱᱟᱢᱮᱱᱴ ᱨᱮ ᱵᱟᱭ ᱥᱮᱴᱮᱨ ᱞᱮᱱ ᱠᱷᱟᱹᱛᱤᱨ ᱚᱰᱤᱭᱮᱱᱥ ᱟᱨ ᱫᱚᱨᱥᱚᱠ ᱠᱚ ᱤᱫᱤ ᱠᱟᱛᱮ ᱦᱩᱭᱱᱟ ᱞᱟᱠᱷ ᱞᱟᱠᱷ ᱴᱟᱠᱟ ᱨᱮᱱᱟᱜ ᱜᱷᱚᱴᱟᱞᱟ ᱪᱮ ᱜᱷᱟᱯᱞᱟ᱾ ᱚᱱᱠᱟᱜᱮ ᱵᱮᱝᱜᱚᱞ ᱫᱤᱥᱚᱢ ᱨᱮᱱᱟᱜ ᱟᱨ ᱢᱤᱫ ᱠᱷᱚᱵᱚᱨ ᱧᱮᱞᱚᱜ ᱠᱟᱱᱟ, ᱡᱟᱦᱟᱸ ᱫᱚ ᱧᱮᱞ ᱟᱨ ᱵᱟᱰᱟᱭ ᱞᱮᱠᱷᱟᱱ ᱚᱱᱛᱚᱨ ᱠᱚᱲᱟᱢ ᱠᱚᱞᱡᱟ ᱯᱚᱥᱟᱜ ᱪᱟᱜᱟᱲ ᱜᱚᱫᱚᱜ ᱞᱮᱠᱟᱢ ᱵᱩᱡᱷᱟᱹᱣ ᱜᱚᱫᱟ, ᱡᱟᱦᱟᱸ ᱫᱚ ᱥᱮᱵᱤᱠᱟ ᱢᱩᱨᱢᱩ ᱧᱩᱛᱩᱢᱟᱱᱤᱡ 12 ᱵᱚᱪᱷᱚᱨ, 13 ᱵᱚᱪᱷᱚᱨ ᱱᱟᱵᱟᱞᱤᱜ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱚᱛᱛᱟᱪᱟᱨ ᱵᱮᱵᱟᱹᱲᱤᱡ ᱠᱟᱹᱢᱤ ᱠᱟᱛᱮ ᱤᱴᱟᱹ ᱵᱷᱟᱴᱟ ᱨᱮ ᱵᱟᱝᱢᱟ ᱠᱩᱴᱟᱹᱢ ᱠᱩᱴᱟᱹᱢ ᱛᱮᱠᱚ ᱠᱩᱴᱟᱹᱢ ᱜᱚᱡ ᱟᱠᱟᱫᱮᱭᱟ, ᱵᱚᱦᱚᱜ ᱠᱚ ᱜᱮᱡᱮᱨ ᱯᱚᱥᱟᱜᱚᱜ ᱫᱷᱟᱹᱨᱤᱡ ᱠᱚ ᱠᱩᱴᱟᱹᱢ ᱟᱠᱟᱫᱮᱭᱟ᱾ ᱛᱚᱵᱮ ᱱᱚᱣᱟ ᱠᱷᱚᱵᱚᱨ ᱠᱚ ᱟᱸᱡᱚᱢ ᱞᱮᱠᱷᱟᱱ ᱥᱟᱹᱨᱤᱜᱮ ᱚᱱᱛᱚᱨ ᱠᱚᱲᱟᱢ ᱠᱚᱞᱡᱟ ᱯᱚᱥᱟᱜ ᱪᱟᱠᱟᱲ ᱜᱚᱫᱚᱜ ᱞᱮᱠᱟᱢ ᱵᱩᱡᱷᱟᱹᱣ ᱜᱚᱫᱟ᱾ ᱛᱚᱵᱮ ᱚᱱᱟ ᱥᱟᱶ ᱥᱟᱶᱛᱮ ᱱᱚᱜᱼᱚᱭ ᱯᱷᱮᱵᱽᱨᱩᱣᱟᱨᱤ 18 ᱛᱟᱹᱨᱤᱠᱷ ᱨᱮᱱᱟᱜ ᱦᱚᱸ ᱠᱟᱛᱷᱟ ᱥᱳᱥᱟᱞ ᱢᱤᱰᱤᱭᱟ ᱨᱮ ᱡᱷᱟᱨᱟ ᱯᱟᱥᱱᱟᱣ ᱦᱮᱞᱠᱟᱣ ᱟᱹᱪᱩᱨᱚᱜ ᱠᱟᱱᱟ, ᱡᱟᱦᱟᱸ ᱫᱚ ᱢᱚᱭᱩᱨᱵᱷᱚᱸᱡᱽ ᱨᱮᱱᱟᱜ ᱟᱹᱰᱤ ᱢᱟᱨᱟᱝ ᱜᱷᱚᱴᱚᱱ ᱠᱷᱚᱵᱚᱨ, ᱡᱟᱦᱟᱸ ᱫᱚ ᱳᱰᱤᱥᱟ ᱨᱮᱱᱟᱜ ᱟᱹᱰᱤ ᱢᱟᱨᱟᱝ ᱜᱷᱚᱴᱚᱱ ᱠᱷᱚᱵᱚᱨ, ᱡᱟᱦᱟᱸ ᱫᱚ ᱯᱷᱤᱞᱴᱚᱨ ᱢᱩᱨᱢᱩ ᱛᱟᱹᱠᱤᱱ ᱟᱹᱠᱤᱱᱤᱡ ᱮᱨᱟ ᱴᱷᱮᱱ ᱜᱮ ᱛᱟᱞᱟ ᱧᱤᱫᱟᱹ ᱚᱠᱛᱚ ᱨᱮ ᱯᱮᱴᱨᱳᱞ ᱫᱩᱞ ᱠᱟᱛᱮ ᱢᱟᱹᱪᱤᱥ ᱪᱷᱚᱨᱟ ᱛᱮ ᱥᱤᱨᱯᱤᱧ ᱥᱤᱧ ᱥᱤᱠᱲᱤ ᱠᱟᱛᱮ ᱠᱤᱱ ᱟᱛᱟᱨ ᱜᱚᱡ ᱦᱚᱪᱚᱭᱮᱱᱟ᱾ ᱛᱚᱵᱮ ᱱᱚᱝᱠᱟᱱᱟᱜ ᱜᱷᱚᱴᱚᱱ ᱠᱷᱚᱵᱚᱨ ᱥᱳᱥᱟᱞ ᱢᱤᱰᱤᱭᱟ ᱛᱟᱞᱟᱛᱮ ᱥᱟᱢᱟᱝ ᱛᱮ ᱦᱤᱡᱩᱜ ᱠᱟᱱᱟ, ᱥᱟᱹᱨᱤᱜᱮ ᱟᱹᱰᱤ ᱦᱟᱦᱟᱲᱟ ᱵᱩᱡᱷᱟᱹᱜ ᱠᱟᱱᱟ, ᱩᱭᱦᱟᱹᱨ ᱛᱮᱦᱚᱸ ᱵᱟᱵᱚ ᱩᱭᱦᱟᱹᱨ ᱛᱤᱭᱳᱜ ᱫᱟᱲᱮᱭᱟᱜᱼᱟ᱾ ᱛᱚᱵᱮ ᱱᱚᱣᱟ ᱠᱚ ᱤᱫᱤ ᱠᱟᱛᱮ ᱜᱮ ᱠᱟᱛᱷᱟ ᱨᱟᱠᱟᱵ ᱟᱠᱟᱱᱟ ᱦᱟᱺᱰᱤ ᱨᱮᱱᱟᱜ, ᱡᱟᱦᱟᱸ ᱫᱚ ᱥᱮᱵᱤᱠᱟ ᱢᱩᱨᱢᱩ ᱛᱟᱹᱠᱤᱱ ᱠᱚ ᱠᱩᱴᱟᱹᱢ ᱜᱚᱡ ᱟᱠᱟᱫ ᱠᱤᱱ, ᱡᱟᱦᱟᱸ ᱫᱚ ᱩᱱᱠᱩ ᱟᱨᱳᱯᱤ, ᱩᱱᱠᱩ ᱵᱟᱹᱭᱨᱤ, ᱩᱱᱠᱩ ᱯᱟᱹᱯᱤ, ᱩᱱᱠᱩ ᱠᱚᱣᱟᱜ ᱢᱚᱪᱟ ᱠᱷᱚᱱ ᱱᱚᱣᱟ ᱠᱟᱛᱷᱟ ᱟᱸᱡᱚᱢᱚᱜ ᱠᱟᱱᱟ, ᱦᱚᱲ ᱠᱚᱣᱟᱜ ᱢᱚᱪᱟ ᱠᱟᱛᱷᱟ ᱛᱮᱜᱮ, ᱡᱮ ᱟᱞᱮ ᱫᱚ ᱦᱟᱺᱰᱤ ᱯᱟᱹᱨᱣᱟᱹ ᱧᱩ ᱱᱤᱥᱟᱹ ᱠᱟᱛᱮ ᱱᱚᱣᱟ ᱫᱚᱞᱮ ᱠᱟᱹᱢᱤ ᱟᱠᱟᱫᱼᱟ᱾ ᱛᱚᱵᱮ ᱤᱧ ᱫᱚ ᱱᱚᱣᱟ ᱜᱤᱧ ᱢᱮᱱᱟ, ᱱᱤᱥᱟᱹ ᱠᱟᱛᱮ, ᱫᱤᱥᱟᱹ ᱟᱫ ᱠᱟᱛᱮ, ᱵᱩᱞ ᱠᱟᱛᱮ, ᱵᱷᱩᱞ ᱠᱟᱛᱮ ᱟᱢᱮᱢ ᱠᱟᱹᱭ ᱟᱠᱟᱫ ᱟᱨ ᱮᱢ ᱜᱩᱱᱟᱹ ᱟᱠᱟᱫ, ᱛᱚᱵᱮ ᱨᱤᱛᱟᱹ ᱟᱨ ᱱᱤᱥᱟᱹ ᱠᱟᱛᱮ ᱡᱟᱦᱟᱱᱟᱜ ᱛᱮᱜᱮᱢ ᱠᱟᱹᱭ ᱟᱠᱟᱫ, ᱜᱩᱱᱟᱹ ᱟᱠᱟᱫ, ᱛᱚᱵᱮ ᱜᱩᱱᱟᱹ ᱟᱠᱟᱫ ᱟᱢ, ᱠᱟᱹᱭ ᱟᱠᱟᱫ ᱟᱢ, ᱠᱟᱹᱭ ᱨᱮᱱᱟᱜ ᱠᱩᱲᱟᱹᱭ ᱫᱚ ᱟᱛᱟᱝ ᱜᱮ ᱦᱩᱭᱩᱜ ᱛᱟᱢᱟ᱾ ᱛᱚᱵᱮ ᱛᱮᱦᱮᱧ ᱟᱵᱚ ᱠᱟᱛᱷᱟ ᱛᱟᱞᱟᱛᱮ ᱱᱚᱣᱟ ᱚᱰᱚᱠᱚᱜ ᱠᱟᱱᱟ, ᱡᱟᱦᱟᱸ ᱦᱚᱲ ᱠᱚᱠᱚ ᱵᱟᱹᱲᱤᱡᱮᱜᱼᱟ, ᱟᱵᱚ ᱵᱚ ᱜᱩᱱᱟᱹᱭᱮᱜᱼᱟ, ᱡᱟᱦᱟᱸ ᱫᱚ ᱥᱚᱢᱟᱡᱽ ᱛᱟᱞᱟᱨᱮ ᱟᱹᱰᱤ ᱢᱟᱨᱟᱝ ᱤᱯᱷᱮᱠᱴ, ᱟᱹᱰᱤ ᱢᱟᱨᱟᱝ ᱫᱩᱥᱤ ᱫᱚᱥ ᱠᱟᱹᱴᱩᱵ ᱩᱫᱩᱜ ᱠᱟᱛᱮ ᱵᱚ ᱢᱮᱱᱮᱜᱼᱟ, ᱦᱟᱺᱰᱤ ᱫᱚ ᱵᱟᱹᱲᱤᱡ ᱜᱮᱭᱟ, ᱦᱟᱺᱰᱤ ᱫᱚ ᱠᱷᱟᱨᱟᱯ ᱜᱮᱭᱟ, ᱦᱟᱺᱰᱤ ᱫᱚ ᱫᱷᱚᱨᱚᱢ ᱨᱮᱱᱟᱜ ᱵᱟᱝ ᱠᱟᱱᱟ, ᱦᱟᱺᱰᱤ ᱫᱚ ᱥᱚᱢᱟᱡᱽ ᱥᱟᱶᱛᱟ ᱫᱷᱚᱨᱚᱢ ᱠᱷᱚᱱ ᱪᱚᱰᱚᱨ ᱠᱷᱚᱱ ᱥᱟᱦᱟ ᱜᱤᱰᱤ ᱜᱮ ᱵᱩᱜᱤᱭᱟ, ᱵᱷᱟᱹᱜᱤᱭᱟ, ᱱᱚᱣᱟ ᱠᱟᱛᱷᱟ ᱵᱚ ᱢᱮᱱᱮᱜᱼᱟ᱾ ᱛᱚᱵᱮ ᱟᱵᱚ ᱱᱚᱰᱮ ᱱᱳᱴᱤᱥ ᱦᱩᱭᱩᱜ ᱛᱟᱵᱚᱱᱟ ᱱᱚᱣᱟ, ᱛᱮᱦᱮᱧ ᱡᱚᱠᱷᱚᱱ ᱯᱷᱤᱞᱴᱚᱨ ᱢᱩᱨᱢᱩ ᱛᱟᱹᱠᱤᱱ ᱟᱹᱠᱤᱱᱤᱡ ᱮᱨᱟ ᱴᱷᱮᱱ ᱯᱮᱴᱨᱳᱞ ᱪᱮ ᱰᱤᱡᱮᱞ ᱫᱩᱞ ᱠᱟᱛᱮ, ᱟᱨᱮᱡ ᱠᱟᱛᱮ, ᱢᱟᱹᱪᱤᱥ ᱠᱤᱱ ᱪᱷᱚᱨᱟᱜ ᱛᱮ, ᱡᱟᱦᱟᱸ ᱫᱚ ᱥᱤᱞᱯᱤᱧ ᱥᱤᱧ ᱯᱚᱴᱚᱢ ᱠᱟᱛᱮ ᱠᱤᱱ ᱟᱛᱟᱨ ᱜᱚᱡ ᱠᱮᱫ ᱠᱤᱱᱟ, ᱡᱟᱦᱟᱸ ᱫᱚ ᱥᱤᱠᱲᱤ ᱞᱟᱜᱟᱣ ᱠᱟᱛᱮ᱾ ᱛᱚᱵᱮ ᱟᱵᱚ ᱱᱚᱰᱮ ᱵᱚ ᱩᱭᱦᱟᱹᱨᱟ, ᱛᱮᱦᱮᱧ ᱡᱩᱫᱤ ᱟᱵᱚ ᱠᱚ ᱛᱟᱞᱟᱨᱮ ᱥᱮᱸᱜᱮᱞ ᱵᱟᱝ ᱛᱟᱦᱮᱸ ᱠᱚᱜᱼᱟ, ᱯᱷᱤᱞᱴᱚᱨ ᱢᱩᱨᱢᱩ ᱛᱟᱹᱠᱤᱱ ᱵᱟᱝ ᱠᱤᱱ ᱜᱚᱡ ᱠᱚᱜᱼᱟ᱾ ᱛᱮᱦᱮᱧ ᱡᱩᱫᱤ ᱯᱮᱴᱨᱳᱞ ᱵᱟᱝ ᱛᱟᱦᱮᱸ ᱠᱚᱜᱼᱟ ᱟᱵᱚ ᱠᱚ ᱛᱟᱞᱟᱨᱮ, ᱮᱱᱠᱷᱟᱱ ᱪᱮᱫ ᱠᱤᱱ ᱟᱨᱮᱡ ᱟᱹᱠᱤᱱ ᱛᱮ ᱥᱮᱸᱜᱮᱞ ᱫᱚᱠᱤᱱ ᱥᱟᱞᱜᱟᱣᱟ? ᱛᱮᱦᱮᱧ ᱡᱩᱫᱤ ᱥᱤᱞᱯᱤᱧ ᱡᱩᱫᱤ ᱵᱟᱝ ᱥᱤᱧ ᱠᱚᱜᱼᱟ, ᱦᱩᱭ ᱫᱟᱲᱮᱭᱟᱜᱼᱟ ᱟᱹᱠᱤᱱ ᱴᱷᱮᱱ ᱥᱮᱸᱜᱮᱞ ᱞᱟᱜᱟᱣ ᱠᱚᱜᱼᱟ, ᱟᱹᱠᱤᱱ ᱠᱤᱱ ᱫᱟᱹᱲ ᱚᱰᱚᱠ ᱠᱚᱜᱼᱟ᱾ ᱢᱮᱱᱠᱷᱟᱱ ᱛᱮᱦᱮᱧ ᱟᱵᱚ ᱪᱮᱫ ᱵᱚ ᱥᱟᱦᱟᱭᱟ, ᱪᱮᱫ ᱵᱚ ᱚᱰᱚᱠᱟ, ᱪᱮᱫ ᱵᱚ ᱮᱛᱚᱢ ᱮᱨᱮᱲᱟ? ᱛᱮᱦᱮᱧ ᱴᱮᱢᱮᱡ ᱫᱟᱜ ᱨᱮᱦᱚᱸ ᱩᱱᱩᱢ ᱜᱩᱡᱩᱜᱼᱟ, ᱵᱟᱨ ᱢᱚᱠᱟ ᱵᱟᱵᱮᱨ ᱨᱮᱦᱚᱸ ᱯᱟᱹᱥᱤ ᱜᱩᱡᱩᱜᱼᱟ᱾ ᱛᱮᱦᱮᱧ ᱟᱵᱚ ᱠᱚ ᱛᱟᱞᱟᱨᱮ ᱱᱚᱝᱠᱟᱱᱟᱜ ᱠᱟᱛᱷᱟ ᱠᱚ ᱩᱠᱩ ᱫᱚᱦᱚ ᱟᱠᱟᱱᱟ, ᱡᱟᱦᱟᱸᱛᱮ ᱟᱵᱚ ᱛᱟᱞᱟᱨᱮ ᱵᱟᱹᱲᱤᱡ ᱢᱮᱱᱟᱜᱼᱟ, ᱡᱟᱦᱟᱸᱛᱮ ᱟᱵᱚ ᱵᱟᱹᱲᱤᱡ ᱡᱮᱫ ᱠᱷᱟᱱ ᱥᱟᱶᱛᱟ ᱥᱚᱢᱟᱡᱽ ᱵᱟᱹᱲᱤᱡ ᱵᱚ ᱫᱚᱥᱮᱜᱼᱟ᱾ ᱛᱚᱵᱮ ᱛᱮᱦᱮᱧ ᱟᱵᱚ ᱥᱟᱶᱛᱟ ᱨᱮ ᱟᱵᱚ ᱥᱚᱢᱟᱡᱽ ᱜᱮ ᱢᱮᱱᱟᱜ ᱟᱠᱟᱫ ᱠᱚ ᱵᱟᱹᱦᱩ ᱠᱩᱲᱤ ᱡᱚᱛᱚ ᱜᱮ ᱥᱤᱸᱫᱩᱨ ᱞᱟᱜᱟᱣ ᱠᱟᱛᱮ ᱥᱟᱶᱛᱟ ᱨᱮᱱᱟᱜ ᱩᱯᱨᱩᱢ, ᱥᱚᱢᱟᱡᱽ ᱨᱮᱱᱟᱜ ᱩᱯᱨᱩᱢ, ᱢᱤᱫᱴᱟᱝ ᱵᱟᱹᱦᱩ ᱠᱩᱲᱤ ᱠᱟᱱᱟ ᱢᱤᱫᱴᱟᱝ, ᱚᱱᱟ ᱩᱯᱨᱩᱢ ᱛᱟᱦᱮᱱ ᱠᱟᱱᱟ᱾ ᱛᱚᱵᱮ ᱚᱱᱟ ᱥᱤᱸᱫᱩᱨ ᱜᱮ ᱵᱚᱸᱜᱟ ᱵᱩᱨᱩ ᱨᱮᱵᱚ ᱴᱤᱰᱟᱹᱜᱮᱜᱼᱟ, ᱵᱚᱸᱜᱟ ᱵᱩᱨᱩ ᱠᱚᱵᱚ ᱫᱮᱵᱟ ᱥᱮᱵᱟᱭᱮᱫ ᱠᱚᱣᱟ᱾ ᱚᱱᱟ ᱥᱤᱸᱫᱩᱨ ᱜᱮ ᱡᱩᱫᱤ ᱢᱤᱫᱴᱟᱝ ᱡᱟᱦᱟᱸᱭ ᱜᱮᱢ ᱤᱛᱩᱫ ᱟᱫᱮᱭᱟ, ᱮᱨ ᱟᱫᱮᱭᱟᱢ, ᱢᱮᱱᱠᱷᱟᱱ ᱩᱱᱤ ᱪᱷᱟᱹᱰᱩᱭ ᱨᱮ ᱵᱚᱞᱚᱜᱼᱟ᱾ ᱪᱷᱟᱹᱰᱩᱭ ᱨᱮ ᱵᱚᱞᱚ ᱞᱮᱱᱠᱷᱟᱱ ᱪᱷᱟᱹᱰᱩᱭ ᱜᱚᱡᱟᱜ ᱫᱚ ᱱᱚᱝᱠᱟᱱᱟᱜ ᱠᱟᱱᱟ, ᱡᱟᱦᱟᱸ ᱫᱚ ᱜᱚᱡ ᱨᱮᱢ ᱜᱚᱡ ᱜᱚᱫᱚᱜᱼᱟ, ᱚᱱᱟ ᱪᱷᱟᱹᱰᱩᱭ ᱜᱚᱡᱟᱜ ᱫᱚ ᱵᱟᱝ ᱪᱟᱵᱟᱜ ᱛᱟᱢᱟ᱾ ᱛᱚᱵᱮ ᱛᱮᱦᱮᱧ ᱥᱤᱸᱫᱩᱨ ᱡᱩᱫᱤ ᱵᱟᱭ ᱛᱟᱦᱮᱸ ᱠᱚᱜᱼᱟ, ᱢᱤᱫ ᱦᱚᱲ ᱵᱟᱢ ᱤᱛᱩᱫ ᱫᱟᱲᱮᱭᱟᱭᱟ, ᱪᱷᱟᱹᱰᱩᱭ ᱨᱮ ᱵᱟᱢ ᱵᱚᱞᱚ ᱫᱟᱲᱮᱭᱟᱭᱟ᱾ ᱛᱮᱦᱮᱧ ᱥᱤᱸᱫᱩᱨ ᱮᱨᱟᱫᱮ ᱠᱷᱟᱹᱛᱤᱨ ᱪᱷᱟᱹᱰᱩᱭ ᱨᱮ ᱵᱚᱞᱚᱭᱮᱱᱟ᱾ ᱥᱮᱸᱜᱮᱞ ᱛᱮ ᱟᱛᱟᱨᱮᱱ ᱠᱷᱟᱹᱛᱤᱨ ᱯᱷᱤᱞᱴᱚᱨ ᱢᱩᱨᱢᱩ ᱛᱟᱹᱠᱤᱱ ᱠᱤᱱ ᱜᱚᱡ ᱮᱱᱟ᱾ ᱛᱮᱦᱮᱧ ᱯᱮᱴᱨᱳᱞ ᱠᱚ ᱫᱩᱞᱮᱫ ᱠᱤᱱ ᱠᱷᱟᱹᱛᱤᱨ ᱥᱮᱸᱜᱮᱞ ᱥᱚᱸᱜᱮ ᱥᱟᱞᱜᱟᱣ ᱮᱱᱟ᱾ ᱥᱤᱞᱯᱤᱧ ᱛᱟᱦᱮᱸ ᱠᱟᱱᱟ ᱢᱮᱱᱛᱮ ᱯᱷᱤᱞᱴᱚᱨ ᱢᱩᱨᱢᱩ ᱛᱟᱹᱠᱤᱱ ᱵᱟᱹᱠᱤᱱ ᱚᱰᱚᱠ ᱫᱟᱲᱮᱭᱟᱫᱟ, ᱡᱟᱦᱟᱸ ᱫᱚ ᱥᱤᱠᱲᱤ ᱞᱟᱜᱟᱣ ᱞᱮᱱᱟ᱾ ᱛᱚᱵᱮ ᱛᱮᱦᱮᱧ ᱟᱵᱚ ᱥᱤᱞᱯᱤᱧ ᱪᱮᱫ ᱞᱟᱹᱜᱤᱫ, ᱥᱮᱸᱜᱮᱞ ᱪᱮᱫ ᱞᱟᱹᱜᱤᱫ, ᱯᱮᱴᱨᱳᱞ ᱪᱮᱫ ᱞᱟᱹᱜᱤᱫ, ᱚᱠᱟ ᱞᱮᱠᱟ ᱵᱚ ᱤᱭᱩᱡᱮᱜᱼᱟ, ᱚᱠᱟ ᱞᱮᱠᱟ ᱵᱚ ᱵᱮᱵᱚᱦᱟᱨᱮᱜᱼᱟ, ᱟᱵᱚ ᱩᱭᱦᱟᱹᱨ ᱛᱟᱵᱚᱱ ᱢᱟ᱾ ᱯᱮᱴᱨᱳᱞ ᱵᱚ ᱫᱩᱞᱮᱜᱼᱟ ᱜᱟᱹᱰᱤ ᱨᱮ, ᱥᱟᱺᱜᱤᱧ ᱦᱚᱨ ᱵᱚ ᱥᱩᱨᱮᱜᱼᱟ᱾ ᱥᱮᱸᱜᱮᱞ ᱵᱚ ᱡᱩᱞᱮᱜᱼᱟ ᱪᱩᱞᱦᱟᱹ ᱨᱮ, ᱫᱟᱠᱟ ᱩᱛᱩ ᱵᱚ ᱤᱥᱤᱱᱮᱜᱼᱟ᱾ ᱥᱤᱞᱯᱤᱧ ᱵᱚ ᱥᱤᱧᱮᱜᱼᱟ᱾ ᱥᱤᱢ, ᱥᱩᱠᱨᱤ, ᱵᱷᱤᱰᱤ, ᱢᱮᱨᱚᱢ ᱛᱟᱦᱟᱸᱲ ᱵᱷᱤᱲᱟᱹ ᱟᱹᱛᱷᱟᱹᱣᱲᱤ ᱟᱞᱚ ᱠᱚ ᱵᱚᱞᱚ ᱫᱟᱲᱮᱭᱟᱜ ᱢᱟ ᱚᱲᱟᱜ ᱨᱮ, ᱠᱩᱢᱵᱽᱲᱩ ᱵᱩᱠᱲᱩ ᱴᱟᱴᱠᱟ ᱟᱞᱚ ᱠᱚ ᱵᱚᱞᱚ ᱫᱟᱲᱮᱭᱟᱜ ᱢᱟ, ᱱᱚᱣᱟ ᱞᱟᱹᱜᱤᱫ ᱥᱤᱠᱲᱤ, ᱱᱚᱣᱟ ᱞᱟᱹᱜᱤᱫ ᱪᱟᱹᱵᱷᱤ, ᱱᱚᱝᱠᱟ ᱜᱮ ᱟᱹᱰᱤ ᱟᱭᱢᱟ ᱢᱮᱱᱟᱜ ᱟᱠᱟᱫ ᱛᱟᱵᱚᱱᱟ᱾ ᱛᱚᱵᱮ ᱛᱮᱦᱮᱧ ᱟᱵᱚ ᱠᱚ ᱛᱟᱞᱟᱨᱮ ᱵᱟᱹᱲᱤᱡ ᱢᱮᱱᱟᱜᱼᱟ, ᱡᱟᱦᱟᱸ ᱫᱚ ᱥᱚᱨᱦᱟᱭ ᱨᱮ ᱩᱱᱤ ᱥᱮᱵᱤᱠᱟ ᱢᱩᱨᱢᱩ ᱵᱤᱴᱤ ᱛᱟᱹᱠᱤᱱ ᱮᱱᱮᱡ ᱠᱤᱱ ᱚᱰᱚᱠ ᱞᱮᱱᱟ᱾ ᱥᱚᱨᱦᱟᱭ ᱨᱮ ᱡᱩᱫᱤ ᱮᱱᱮᱡ ᱵᱟᱝ ᱛᱟᱦᱮᱸ ᱠᱚᱜᱼᱟ, ᱮᱱᱠᱷᱟᱱ ᱩᱱᱠᱤᱱ ᱵᱟᱹᱠᱤᱱ ᱜᱚᱡ ᱠᱚᱜᱼᱟ᱾ ᱤᱴᱟᱹ ᱵᱷᱟᱴᱟ ᱨᱮ ᱡᱩᱫᱤ ᱤᱴᱟᱹ ᱵᱟᱝ ᱛᱟᱦᱮᱸ ᱠᱚᱜᱼᱟ, ᱤᱴᱟᱹ ᱛᱮ ᱵᱟᱠᱚ ᱠᱩᱴᱟᱹᱢ ᱠᱮᱠᱤᱱᱟ᱾ ᱛᱮᱦᱮᱧ ᱟᱵᱚ ᱪᱮᱫ ᱵᱚ ᱫᱚᱥᱟ ᱵᱟᱹᱲᱤᱡ, ᱪᱮᱫ ᱵᱚ ᱫᱚᱥᱟ ᱥᱤᱬᱤᱡ, ᱪᱮᱫ ᱵᱚ ᱫᱚᱥᱟ ᱢᱤᱫᱴᱟᱝ ᱟᱹᱰᱤ ᱢᱟᱨᱟᱝ ᱠᱷᱟᱨᱟᱯ, ᱪᱮᱫ ᱵᱚ ᱫᱚᱥᱟ ᱟᱵᱚ ᱫᱩᱥᱢᱚᱱ, ᱡᱟᱦᱟᱸ ᱫᱚ ᱵᱮᱝᱜᱚᱞ ᱫᱤᱥᱚᱢ ᱨᱤᱱᱤᱡ ᱢᱟᱞᱫᱟ ᱡᱳᱱᱟᱞ ᱥᱚᱵᱷᱟᱯᱚᱛᱤ, ᱡᱟᱦᱟᱸ ᱫᱚ ᱢᱳᱦᱚᱱ ᱦᱟᱸᱥᱫᱟ ᱛᱟᱹᱠᱤᱱ ᱠᱤᱱ ᱢᱮᱱᱮᱜᱼᱟ, ᱦᱟᱺᱰᱤ ᱤᱫᱤ ᱠᱟᱛᱮ ᱟᱹᱰᱤ ᱞᱮᱠᱟᱱ 12-17 ᱠᱟᱛᱷᱟ᱾ ᱛᱚᱵᱮ ᱛᱮᱦᱮᱧ ᱟᱹᱠᱤᱱᱟᱜ ᱥᱚᱝᱜᱚᱴᱷᱚᱱ ᱛᱟᱞᱟ ᱛᱮᱜᱮ ᱱᱚᱣᱟ ᱠᱟᱛᱷᱟ ᱫᱚᱠᱤᱱ ᱢᱮᱱ ᱫᱟᱲᱮᱭᱟᱜ ᱠᱟᱱᱟ, ᱢᱮᱱᱠᱷᱟᱱ ᱥᱚᱝᱜᱚᱴᱷᱚᱱ ᱥᱟᱦᱟ ᱠᱟᱛᱮ ᱦᱩᱭ ᱫᱟᱲᱮᱭᱟᱜᱼᱟ, ᱱᱚᱣᱟ ᱠᱟᱛᱷᱟ ᱫᱚ ᱵᱟᱹᱠᱤᱱ ᱢᱮᱱᱟ᱾ ᱛᱮᱦᱮᱧ ᱡᱟᱦᱟᱸᱭ ᱠᱚᱣᱟᱜ ᱴᱟᱠᱟ, ᱩᱱᱠᱩ ᱠᱚᱣᱟᱜ ᱯᱟᱠᱟ, ᱡᱟᱦᱟᱸᱭ ᱠᱚᱣᱟᱜ ᱴᱟᱠᱟ, ᱩᱱᱠᱩ ᱠᱚᱣᱟᱜ ᱯᱟᱠᱟ ᱥᱟᱶᱛᱮ ᱱᱚᱜᱼᱚᱭ ᱢᱟᱨᱟᱝ ᱢᱟᱨᱟᱝ ᱤᱝᱞᱤᱥ ᱵᱷᱟᱹᱴᱤ ᱠᱚ ᱠᱷᱩᱞᱟᱹᱣᱮᱫᱼᱟ, ᱯᱟᱨᱢᱤᱥᱚᱱ, ᱞᱟᱭᱥᱮᱱᱥ ᱠᱚ ᱧᱟᱢᱮᱫᱼᱟ᱾ ᱢᱮᱱᱠᱷᱟᱱ ᱟᱵᱚ ᱱᱤᱛᱚᱜ ᱱᱚᱣᱟ ᱥᱚᱢᱚᱭ ᱨᱮ ᱟᱵᱚ ᱦᱚᱲ ᱠᱚᱣᱟᱜ ᱴᱟᱠᱟ ᱯᱩᱭᱥᱟᱹ ᱩᱱᱟᱹᱜ ᱟᱱᱮᱡ ᱫᱷᱟᱱᱮᱡ ᱟᱠᱟᱱᱟ, ᱛᱤᱱᱟᱹᱜ ᱦᱚᱲ ᱠᱚᱣᱟᱜ ᱪᱚᱝ ᱦᱟᱺᱰᱤ ᱠᱚ ᱫᱮᱭᱟ ᱜᱤᱰᱤ ᱠᱟᱛᱮ, ᱤᱝᱞᱤᱥ ᱯᱟᱹᱣᱨᱟᱹ ᱧᱩ ᱠᱟᱛᱮ ᱦᱚᱸ ᱟᱹᱰᱤ ᱞᱮᱠᱟᱱ ᱱᱟᱦᱟᱪᱟᱨ ᱠᱚ ᱠᱟᱹᱢᱤ ᱠᱟᱱᱟ᱾ ᱛᱮᱦᱮᱧ ᱦᱚᱲ ᱱᱟᱦᱟᱪᱟᱨ ᱠᱚ ᱠᱟᱹᱢᱤ ᱠᱟᱱᱟ, ᱫᱚᱥᱮ ᱟᱵᱚ ᱥᱚᱢᱟᱡᱽ ᱨᱮᱱᱟᱜ, ᱫᱚᱥᱮ ᱟᱵᱚ ᱥᱟᱶᱛᱟ ᱨᱮᱱᱟᱜ, ᱫᱚᱥᱮ ᱟᱵᱚ ᱚᱱᱟ ᱚᱲᱟᱜ ᱵᱷᱤᱛᱤᱨ ᱨᱮ ᱪᱚᱰᱚᱨᱚᱜ ᱠᱟᱱ, ᱵᱚᱸᱜᱟ ᱵᱩᱨᱩ ᱨᱮ ᱪᱚᱰᱚᱨᱚᱜ ᱠᱟᱱ ᱯᱤᱞᱪᱩ ᱨᱟᱥᱟ ᱡᱷᱟᱨᱛᱟᱝ ᱦᱟᱺᱰᱤ ᱵᱟᱹᱲᱤᱡᱼᱟ, ᱠᱷᱟᱨᱟᱯᱟ᱾ ᱛᱚᱵᱮ ᱤᱧ ᱫᱩᱧ ᱢᱮᱱᱟ, ᱟᱵᱚ ᱛᱟᱞᱟᱨᱮ ᱡᱟᱦᱟᱸ ᱛᱤᱱᱟᱹᱜ ᱵᱟᱹᱲᱤᱡ ᱢᱮᱱᱟᱜᱼᱟ, ᱚᱱᱟ ᱠᱚ ᱥᱟᱦᱟ ᱦᱩᱭᱩᱜ ᱛᱟᱵᱚᱱᱟ᱾ ᱥᱟᱦᱟ ᱠᱟᱛᱮ ᱚᱠᱟ ᱞᱮᱠᱟᱨᱮ ᱵᱩᱜᱤᱭᱟᱜ ᱵᱚ ᱥᱮᱯᱮᱧ ᱦᱟᱨᱟ ᱨᱟᱠᱟᱵᱟ, ᱚᱱᱟ ᱜᱮᱵᱚ ᱨᱤᱠᱟᱹᱭᱟ᱾ ᱛᱚᱵᱮ ᱛᱮᱦᱮᱧ ᱥᱚᱝᱜᱚᱴᱷᱚᱱ ᱛᱟᱞᱟᱛᱮ ᱦᱚᱲ ᱵᱚᱱ ᱦᱟᱹᱴᱤᱧᱚᱜ ᱠᱟᱱᱟ, ᱨᱟᱡᱽᱱᱤᱛᱤ ᱛᱟᱞᱟᱛᱮ ᱥᱟᱶᱛᱟ ᱥᱚᱢᱟᱡᱽ ᱵᱚ ᱪᱷᱤᱛᱤ ᱵᱤᱛᱤᱭᱮᱜᱼᱟ᱾ ᱚᱠᱟ ᱞᱮᱠᱟᱱ ᱩᱭᱦᱟᱹᱨ, ᱚᱠᱟ ᱞᱮᱠᱟᱱ ᱡᱩᱢᱤᱫ ᱰᱟᱦᱟᱨ ᱵᱚ ᱟᱯᱱᱟᱨ ᱟᱠᱟᱫᱼᱟ? ᱛᱚᱵᱮ ᱛᱮᱦᱮᱧ ᱵᱟᱝ ᱫᱚ ᱵᱟᱹᱲᱤᱡᱼᱟ ᱡᱟᱛᱨᱟ, ᱵᱟᱝ ᱫᱚ ᱵᱟᱹᱲᱤᱡᱼᱟ ᱥᱮᱨᱮᱧ, ᱵᱟᱝ ᱫᱚ ᱵᱟᱹᱲᱤᱡᱼᱟ ᱮᱱᱮᱡ, ᱵᱟᱝ ᱫᱚ ᱵᱟᱹᱲᱤᱡᱼᱟ ᱥᱮᱸᱜᱮᱞ, ᱵᱟᱝ ᱫᱚ ᱵᱟᱹᱲᱤᱡᱼᱟ ᱯᱮᱴᱨᱳᱞ, ᱵᱟᱝ ᱫᱚ ᱵᱟᱹᱲᱤᱡᱼᱟ ᱦᱚᱲᱟᱜ ᱨᱮᱱᱟᱜ ᱥᱤᱞᱯᱤᱧ ᱪᱮ ᱥᱤᱠᱲᱤ᱾ ᱛᱚᱵᱮ ᱵᱟᱹᱲᱤᱡ ᱫᱚ ᱟᱵᱚᱣᱟᱜ ᱢᱚᱱᱮ ᱨᱮᱜᱮ ᱢᱮᱱᱟᱜᱼᱟ᱾ ᱤᱭᱩᱡᱽ ᱵᱮᱵᱷᱟᱨ ᱡᱩᱫᱤ ᱵᱟᱢ ᱜᱟᱱᱟ, ᱡᱚᱛᱚᱣᱟᱜ ᱜᱮ ᱠᱷᱟᱨᱟᱯᱚᱜᱼᱟ᱾ ᱵᱟᱨ ᱢᱚᱠᱟ ᱵᱟᱵᱮᱨ ᱛᱮ ᱥᱟᱦᱟᱱ ᱛᱚᱞ ᱠᱟᱛᱮ ᱫᱤᱯᱤᱞ ᱠᱟᱛᱮ ᱟᱹᱜᱩᱭᱮᱜᱼᱟ᱾ ᱚᱱᱟ ᱵᱟᱵᱮᱨ ᱡᱩᱫᱤ ᱦᱚᱴᱚᱜ ᱨᱮ ᱞᱟᱜᱟᱣ ᱠᱟᱛᱮ ᱫᱟᱨᱮ ᱨᱮᱢ ᱵᱮᱫᱷᱟᱣᱟ, ᱱᱤᱦᱟᱹᱛᱮᱢ ᱯᱟᱹᱥᱤ ᱜᱚᱡᱚᱜ ᱜᱮᱭᱟ᱾ ᱴᱮᱢᱮᱡ ᱫᱟᱜ ᱨᱮᱦᱚᱸ ᱩᱱᱩᱢ ᱜᱩᱡᱩᱜᱼᱟ᱾ ᱛᱚᱵᱮ ᱢᱟ, ᱟᱯᱮ ᱪᱮᱫ ᱠᱚᱯᱮ ᱩᱭᱦᱟᱹᱨᱮᱫ ᱛᱟᱵᱚᱱᱟ? ᱤᱧ ᱫᱚ ᱱᱚᱣᱟ ᱜᱤᱧ ᱢᱮᱱᱟ, ᱟᱵᱚ ᱠᱚ ᱛᱟᱞᱟᱨᱮ ᱵᱷᱩᱞ ᱵᱟᱹᱲᱤᱡ ᱢᱮᱱᱟᱜᱼᱟ, ᱡᱟᱦᱟᱸ ᱵᱟᱹᱲᱛᱤᱜ ᱠᱟᱱᱟ ᱟᱵᱚ ᱥᱚᱢᱟᱡᱽ ᱨᱮ, ᱚᱱᱟ ᱫᱚᱵᱚᱱ ᱠᱚᱢ ᱢᱟ, ᱡᱟᱦᱟᱸ ᱚᱵᱷᱟᱨᱚᱜ ᱠᱟᱱᱟ, ᱚᱱᱟ ᱦᱚᱸᱵᱚ ᱠᱚᱢ ᱢᱟ, ᱡᱟᱦᱟᱸ ᱵᱟᱝ ᱠᱟᱱᱟ ᱟᱵᱚᱣᱟᱜ, ᱚᱱᱟ ᱫᱚᱵᱚ ᱮᱛᱚᱢ ᱮᱨᱮᱲ ᱢᱟ, ᱟᱨ ᱟᱵᱚ ᱠᱚ ᱞᱟᱹᱜᱤᱫ ᱚᱠᱟ ᱞᱮᱠᱟ ᱱᱟᱯᱟᱭᱚᱜᱼᱟ, ᱚᱱᱟ ᱜᱮ ᱫᱮᱵᱚᱱ ᱥᱟᱵ ᱨᱟᱠᱟᱵ ᱢᱟ᱾ ᱛᱚᱵᱮ ᱤᱧ ᱫᱚ ᱱᱚᱣᱟ ᱜᱤᱧ ᱢᱮᱱᱟ, ᱦᱟᱺᱰᱤ ᱨᱮᱦᱚᱸ ᱵᱷᱩᱞ ᱫᱚ ᱵᱟᱹᱱᱩᱜᱼᱟ, ᱥᱮᱸᱜᱮᱞ ᱨᱮᱦᱚᱸ ᱵᱟᱹᱲᱤᱡ ᱫᱚ ᱵᱟᱹᱱᱩᱜᱼᱟ, ᱟᱨ ᱡᱟᱦᱟᱸ ᱱᱚᱜᱼᱚᱭ ᱥᱤᱞᱯᱤᱧ ᱨᱮ, ᱯᱮᱴᱨᱳᱞ ᱨᱮ, ᱟᱨ ᱵᱟᱝ ᱡᱟᱦᱟᱱᱟᱜ ᱨᱮᱜᱮ ᱮᱱᱮᱡ ᱥᱮᱨᱮᱧ ᱨᱮ, ᱚᱱᱟ ᱦᱚᱸ ᱵᱟᱹᱲᱤᱡ ᱫᱚ ᱵᱟᱹᱪᱩᱜᱼᱟ᱾ ᱟᱨ ᱵᱟᱝᱠᱷᱟᱱ ᱢᱟ ᱩᱱᱤ ᱠᱩᱲᱤ ᱜᱤᱫᱽᱨᱟᱹᱣᱟᱜ ᱠᱟᱛᱷᱟ ᱵᱚ ᱩᱭᱦᱟᱹᱨᱟ, ᱮᱱᱮᱡ ᱡᱩᱫᱤ ᱵᱟᱭ ᱪᱟᱞᱟᱣ ᱠᱚᱜᱼᱟ ᱚᱱᱟ ᱥᱚᱨᱦᱟᱭ ᱞᱮᱠᱟᱱ ᱫᱤᱱ ᱨᱮ, ᱮᱱᱠᱷᱟᱱ ᱵᱟᱭ ᱜᱚᱡ ᱦᱚᱪᱚ ᱠᱚᱜᱼᱟ᱾ ᱪᱮᱫᱟᱜ ᱥᱮ ᱚᱲᱟᱜ ᱠᱷᱚᱱ ᱵᱟᱭ ᱚᱰᱚᱠ ᱠᱚᱜᱼᱟ᱾ ᱮᱱᱮᱡ ᱛᱟᱦᱮᱱ ᱠᱷᱟᱹᱛᱤᱨ ᱩᱱᱤ ᱫᱚ ᱚᱲᱟᱜ ᱠᱷᱚᱱ ᱚᱰᱚᱠ ᱠᱟᱛᱮ ᱮᱱᱮᱡ ᱮ ᱪᱟᱞᱟᱣ ᱞᱮᱱᱟ, ᱡᱟᱦᱟᱸᱛᱮ ᱮᱱᱮᱡ ᱠᱷᱚᱱ ᱜᱮ ᱩᱱᱤ ᱫᱚᱠᱚ ᱟᱹᱬᱤᱡ ᱟᱸᱜᱤᱨ ᱤᱫᱤ ᱠᱮᱫᱮᱭᱟ, ᱡᱟᱦᱟᱸᱛᱮ ᱟᱡ ᱪᱮᱛᱟᱱ ᱨᱮ ᱱᱟᱦᱟᱪᱟᱨ ᱦᱩᱭᱱᱟ᱾ ᱛᱚᱵᱮ ᱡᱟᱦᱟᱸ ᱛᱤᱱᱟᱹᱜ ᱜᱮ ᱯᱟᱹᱯᱤ ᱢᱮᱱᱟᱜ ᱟᱠᱟᱫ ᱠᱚᱣᱟ, ᱩᱱᱠᱩ ᱥᱟᱡᱟ ᱮᱢ ᱫᱚᱨᱠᱟᱨ ᱠᱟᱱᱟ᱾ ᱚᱱᱟ ᱛᱟᱞᱟᱛᱮ ᱥᱚᱢᱟᱡᱽ ᱟᱨ ᱥᱟᱶᱛᱟ ᱨᱮ ᱤᱯᱷᱮᱠᱴ ᱟᱞᱚᱵᱚ ᱟᱹᱜᱩᱭ ᱢᱟ, ᱪᱮ ᱟᱞᱚᱵᱚᱱ ᱫᱚᱥ ᱢᱟ, ᱠᱟᱹᱴᱩᱵ ᱩᱫᱩᱜ ᱠᱟᱛᱮ ᱟᱞᱚᱵᱚᱱ ᱫᱚᱥ ᱢᱟ, ᱦᱟᱱᱟ ᱫᱚ ᱵᱟᱹᱲᱤᱡᱼᱟ, ᱱᱚᱣᱟ ᱫᱚ ᱵᱟᱹᱲᱤᱡᱼᱟ᱾ ᱵᱟᱹᱲᱤᱡ ᱫᱚ ᱟᱵᱚᱣᱟᱜ ᱚᱱᱛᱚᱨ ᱨᱮᱜᱮ ᱩᱠᱩ ᱫᱚᱦᱚ ᱟᱠᱟᱱᱟ, ᱡᱟᱦᱟᱸᱛᱮ ᱱᱤᱛᱚᱜ ᱫᱷᱟᱹᱨᱤᱡ ᱵᱟᱵᱚ ᱥᱟᱯᱷᱟ ᱫᱟᱲᱮ ᱟᱠᱟᱫᱟ, ᱵᱟᱵᱚ ᱥᱩᱥᱟᱹᱨ ᱫᱟᱲᱮ ᱟᱠᱟᱫᱟ᱾ ᱛᱚᱵᱮ ᱢᱟ ᱩᱭᱦᱟᱹᱨ ᱟᱵᱚ, ᱥᱚᱝᱜᱚᱴᱷᱚᱱ ᱛᱟᱞᱟᱨᱮ ᱥᱟᱶᱛᱟ ᱥᱚᱢᱟᱡᱽ ᱟᱞᱚᱵᱚᱱ ᱪᱷᱤᱛᱤ ᱵᱤᱛᱤ ᱢᱟ, ᱟᱞᱚᱵᱚᱱ ᱵᱟᱹᱲᱤᱡ ᱢᱟ᱾ ᱟᱨ ᱵᱟᱠᱷᱟᱱ ᱤᱧ ᱢᱮᱱᱟᱹᱧ ᱦᱟᱱᱟ ᱠᱷᱟᱨᱟᱯᱟ, ᱱᱟᱣᱟ ᱠᱷᱟᱨᱟᱯᱟ, ᱦᱟᱹᱱᱤ ᱢᱮᱱᱟ ᱦᱟᱱᱟ ᱠᱷᱟᱨᱟᱯᱟ, ᱱᱟᱣᱟ ᱠᱷᱟᱨᱟᱯᱟ, ᱡᱚᱛᱚᱣᱟᱜ ᱜᱮ ᱠᱷᱟᱨᱟᱯᱚᱜ ᱛᱟᱵᱚᱱᱟ᱾ ᱛᱚᱵᱮ ᱠᱷᱟᱨᱟᱯ ᱟᱵᱚᱣᱟᱜ ᱢᱚᱱᱮ ᱠᱷᱚᱱ ᱫᱮᱵᱚᱱ ᱥᱟᱦᱟᱭ ᱢᱟ᱾ ᱛᱚᱵᱮ ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱫᱚ ᱱᱚᱰᱮ ᱜᱮᱧ ᱠᱮᱪᱮᱫ ᱰᱩᱜᱤ ᱠᱮᱫ ᱛᱟᱵᱚᱱᱟ᱾ ᱢᱟ ᱮᱱᱠᱷᱟᱱ ᱟᱨᱦᱚᱸ ᱚᱠᱛᱚ ᱠᱚ ᱧᱟᱢᱚᱜ ᱠᱷᱟᱱ ᱟᱯᱮ ᱠᱚ ᱥᱟᱢᱟᱝ ᱛᱮ, ᱟᱯᱮ ᱠᱚ ᱛᱟᱞᱟᱛᱮ ᱟᱹᱰᱤ ᱩᱥᱟᱹᱨᱟᱧ ᱦᱤᱡᱩᱜ ᱛᱟᱵᱚᱱᱟ ᱱᱟᱣᱟ ᱱᱟᱣᱟ ᱩᱭᱦᱟᱹᱨ ᱵᱤᱪᱟᱹᱨ ᱠᱚ ᱟᱹᱜᱩ ᱠᱟᱛᱮ᱾ ᱢᱟ ᱮᱱᱠᱷᱟᱱ ᱢᱩᱪᱟᱹᱫ ᱚᱠᱛᱚ ᱨᱮ ᱫᱮ ᱫᱚᱦᱲᱟ ᱛᱮ ᱥᱟᱱᱟᱢ ᱠᱚ ᱡᱚᱦᱟᱨ᱾